ᱜᱮ ᱥᱟᱱᱟᱢ ᱜᱟᱛᱮ ᱠᱚ, ᱟᱨ ᱤᱧ ᱫᱚ ᱛᱮᱦᱮᱧ ᱫᱚ ᱠᱳᱪ ᱵᱤᱦᱟᱨᱤᱧ ᱦᱮᱡ ᱟᱠᱟᱱᱟ᱾ ᱟᱨ ᱱᱚᱰᱮ ᱠᱷᱚᱱ ᱜᱮ ᱛᱮᱦᱮᱧ ᱫᱚᱧ ᱡᱚᱛᱚ ᱠᱚᱜᱮᱧ ᱥᱟᱹᱜᱩᱱ ᱫᱟᱨᱟᱢᱮᱫ ᱯᱮᱭᱟ᱾ ᱟᱨ ᱛᱟᱦᱞᱮ ᱪᱚᱞᱚ ᱱᱤᱛᱚᱜ ᱫᱚᱵᱚ ᱧᱮᱞ ᱞᱮᱜᱮ ᱠᱳᱪ ᱵᱤᱦᱟᱨ ᱨᱮᱱᱟᱜ ᱵᱟᱡᱟᱨ ᱠᱚ ᱪᱮᱫ ᱞᱮᱠᱟ, ᱱᱚᱰᱮᱱᱟᱜ ᱵᱟᱡᱟᱨ᱾ ᱟᱨ ᱪᱚᱞᱚ ᱛᱚᱵᱮ ᱡᱚᱛᱚ ᱠᱚᱛᱮ ᱜᱮᱵᱚ ᱧᱮᱞ ᱥᱟᱸᱜᱮ ᱢᱟ᱾ ᱠᱳᱪ ᱵᱤᱦᱟᱨ ᱨᱮᱱᱟᱜ ᱫᱚ ᱱᱚᱣᱟ ᱜᱮ ᱡᱚᱛᱚ ᱠᱷᱚᱱ ᱢᱟᱨᱟᱝ ᱵᱟᱡᱟᱨ ᱠᱟᱱᱟ᱾ ᱱᱚᱣᱟ ᱫᱚ ᱢᱮᱱ ᱵᱟᱡᱟᱨ, ᱱᱚᱣᱟ ᱜᱮ ᱵᱷᱚᱵᱟᱱᱤᱜᱚᱸᱡᱽ ᱵᱟᱡᱟᱨ ᱢᱮᱱᱛᱮ ᱠᱚ ᱢᱮᱛᱟᱜᱼᱟ᱾ ᱯᱮ ᱧᱮᱞᱮᱜᱼᱟ, ᱱᱚᱣᱟ ᱫᱚ ᱠᱳᱪ ᱵᱤᱦᱟᱨ ᱨᱮᱱᱟᱜ ᱵᱷᱚᱵᱟᱱᱤᱜᱚᱸᱡᱽ ᱵᱟᱡᱟᱨ ᱠᱟᱱᱟ᱾ ᱱᱚᱜᱼᱚ ᱱᱚᱝᱠᱟ ᱩᱞᱤ ᱜᱩᱞᱤ ᱜᱚᱴᱟ ᱫᱷᱟᱨᱮ ᱜᱮ ᱜᱩᱞᱤ, ᱱᱚᱜᱼᱚ ᱱᱚᱛᱮ ᱜᱩᱞᱤ ᱦᱚᱸ, ᱦᱟᱱᱛᱮ ᱜᱩᱞᱤ, ᱟᱨ ᱩᱛᱟᱹᱨᱚᱜᱼᱟ ᱢᱤᱫ ᱜᱮᱭᱟ ᱡᱚᱛᱚ ᱜᱩᱞᱤ ᱜᱚᱴᱟ ᱥᱮᱫ ᱜᱮ᱾ ᱟᱨ ᱱᱚᱜᱼᱚ ᱱᱚᱝᱠᱟ ᱫᱚᱠᱟᱱ ᱠᱚ ᱱᱚᱰᱮᱱᱟᱜ ᱫᱚ ᱜᱚᱴᱟ ᱫᱷᱟᱨᱮ ᱜᱮ᱾ ᱱᱚᱣᱟ ᱫᱚ ᱱᱚᱜᱼᱚᱭ ᱠᱟᱹᱴᱤᱡ ᱠᱟᱹᱴᱤᱡ ᱜᱚᱞᱤ, ᱜᱚᱴᱟ ᱫᱷᱟᱨᱮ ᱛᱮᱜᱮ ᱜᱚᱞᱤ, ᱢᱤᱫᱴᱟᱝ ᱫᱚᱠᱟᱱ ᱯᱚᱨ ᱯᱚᱨ ᱜᱮ ᱜᱚᱞᱤ᱾ ᱟᱨ ᱱᱚᱰᱮ ᱫᱚ ᱠᱩᱲᱤ ᱦᱚᱯᱚᱱ ᱜᱮ ᱵᱮᱥᱤ ᱫᱚᱠᱟᱱ ᱨᱮᱫᱚ ᱠᱚ ᱛᱟᱦᱮᱱᱟ, ᱡᱚᱛᱚ ᱫᱚᱠᱟᱱ ᱨᱮᱜᱮ ᱢᱮᱱᱟᱜ ᱠᱚᱣᱟ᱾ ᱚᱱᱟ ᱜᱚᱞᱤ ᱠᱷᱚᱱ ᱱᱚᱣᱟ ᱜᱚᱞᱤ, ᱱᱚᱣᱟ ᱜᱚᱞᱤ ᱠᱷᱚᱱ ᱚᱱᱟ ᱜᱚᱞᱤ, ᱱᱚᱜᱼᱚᱭ ᱢᱤᱫᱴᱟᱝ ᱜᱚᱞᱤ, ᱟᱨᱚ ᱞᱟᱦᱟ ᱨᱮᱦᱚᱸ ᱜᱚᱞᱤ, ᱜᱚᱴᱟ ᱫᱷᱟᱨᱮ ᱜᱮ ᱜᱚᱞᱤ ᱢᱮᱱᱟᱜᱼᱟ, ᱜᱚᱞᱤ ᱜᱚᱞᱤ᱾ ᱱᱚᱰᱮ ᱢᱤᱫᱴᱟᱝ ᱜᱚᱞᱤ, ᱟᱨ ᱦᱟᱱᱟ ᱫᱚ ᱦᱟᱱᱛᱮ ᱫᱚ ᱢᱮᱱ ᱨᱳᱰ ᱠᱟᱱᱟ᱾ ᱢᱮᱱ ᱨᱳᱰ ᱞᱟᱛᱟᱨ ᱛᱮ ᱱᱚᱝᱠᱟ ᱛᱮ ᱟᱨᱚ ᱜᱚᱞᱤ ᱵᱚᱞᱚ ᱟᱠᱟᱱᱟ᱾ ᱱᱚᱜᱼᱚᱭ ᱢᱤᱫᱴᱟᱝ ᱜᱚᱞᱤ, ᱱᱚᱰᱮ ᱫᱚ ᱡᱩᱛᱟᱹ ᱫᱚᱠᱟᱱ ᱜᱮ ᱢᱮᱱᱟᱜᱼᱟ ᱢᱮᱱᱛᱮ᱾ ᱟᱹᱞᱤᱧ ᱦᱟᱯᱮ ᱞᱤᱧ ᱟᱹᱪᱩᱨᱚᱜ ᱠᱟᱱ ᱜᱮᱭᱟ᱾ ᱚᱱᱟ ᱯᱚᱨᱮ ᱧᱮᱞᱮᱫ ᱜᱮᱭᱟᱞᱤᱧ ᱪᱮᱫ ᱠᱚ᱾ ᱱᱚᱰᱮ ᱫᱚ ᱵᱮᱜᱽ ᱫᱚᱠᱟᱱ, ᱱᱚᱰᱮ ᱫᱚ ᱟᱱᱰᱟᱨᱜᱨᱟᱣᱩᱱᱰ ᱦᱮᱱᱟᱜᱼᱟ, ᱱᱚᱰᱮ ᱫᱚ ᱞᱩᱜᱽᱲᱤ ᱫᱚᱠᱟᱱ ᱢᱮᱱᱟᱜᱼᱟ, ᱟᱨᱚ ᱪᱮᱫ ᱠᱚᱪᱚ ᱢᱮᱱᱟᱜᱼᱟ᱾ ᱵᱷᱤᱛᱨᱤ ᱥᱮᱱ ᱫᱚ ᱵᱟᱹᱞᱤᱧ ᱵᱚᱞᱚᱱ ᱠᱟᱱᱟ, ᱟᱹᱞᱤᱧᱟᱜ ᱫᱚᱨᱠᱟᱨ ᱦᱮᱱᱟᱜᱼᱟ, ᱟᱹᱣᱨᱤᱧ ᱤᱥᱤᱱᱟ ᱚᱱᱟᱛᱮ᱾ ᱟᱨ ᱱᱤᱛᱚᱜ ᱛᱤᱠᱤᱱ 12:30 ᱵᱟᱡᱟᱣ ᱠᱟᱱᱟ᱾ ᱱᱚᱰᱮ ᱫᱚ ᱯᱟᱯᱚᱥ ᱡᱟᱸᱜᱟ ᱡᱚᱫᱟᱜ᱾ ᱪᱮᱫ ᱪᱚ ᱱᱟᱦᱟᱜ ᱦᱟᱯᱮ ᱯᱟᱸᱡᱟᱭᱮᱫ ᱛᱟᱹᱞᱤᱧᱟᱭ᱾ ᱟᱨ ᱡᱚᱛᱚ ᱱᱚᱰᱮ ᱢᱤᱫᱴᱟᱝ ᱜᱚᱞᱤ, ᱱᱚᱣᱟ ᱜᱚᱞᱤ ᱞᱤᱧ ᱦᱮᱡ ᱟᱠᱟᱱᱟ᱾ ᱟᱨ ᱱᱚᱰᱮ ᱫᱚ ᱥᱴᱤᱞ ᱫᱚᱠᱟᱱ, ᱢᱟᱨᱟᱝ ᱫᱷᱟᱨᱟ ᱦᱟᱸᱜ ᱥᱴᱤᱞ ᱫᱚᱠᱟᱱ ᱢᱮᱱᱟᱜᱼᱟ᱾ ᱢᱤᱫᱴᱟᱝ ᱢᱟᱨᱟᱝ ᱜᱚᱞᱤ ᱚᱱᱠᱟᱛᱮ᱾ ᱱᱚᱣᱟ ᱫᱚ ᱦᱟᱱᱟ ᱢᱩᱪᱟᱹᱫ ᱥᱚᱵᱽᱡᱤ ᱢᱟᱨᱠᱮᱴ ᱵᱚᱞᱚ ᱟᱠᱟᱱᱟ, ᱱᱚᱣᱟ ᱫᱚ ᱦᱟᱱᱛᱮ ᱫᱚ ᱥᱚᱵᱽᱡᱤ ᱢᱟᱨᱠᱮᱴ ᱵᱚᱞᱚ ᱟᱠᱟᱱᱟ᱾